ᱡᱚᱦᱟᱨ ᱜᱮ ᱥᱟᱱᱟᱢ ᱠᱚᱜᱮ ᱥᱟᱶᱛᱟᱞ ᱤᱭᱩᱴᱩᱵᱽ ᱯᱟᱦᱴᱟ ᱥᱮᱫ ᱠᱷᱚᱱ᱾ ᱟᱯᱮ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱜᱮ ᱢᱮᱱᱟᱜ ᱯᱮᱭᱟ᱾ 2021 ᱥᱟᱞ ᱨᱮ ᱡᱟᱦᱟᱸ ᱞᱮᱠᱟ ᱯᱮ ᱛᱟᱦᱮᱸ ᱠᱟᱱ, 22 ᱥᱟᱞ ᱨᱮᱫᱚ ᱱᱟᱯᱟᱭ ᱜᱮ ᱢᱮᱱᱟᱜ ᱯᱮᱭᱟ ᱟᱨ ᱱᱟᱯᱟᱭ ᱜᱮ ᱛᱟᱦᱮᱸ ᱠᱚᱜ ᱯᱮ᱾ ᱟᱨ ᱱᱚᱜᱼᱚᱭ ᱵᱟᱹᱦᱩ ᱟᱨ ᱤᱧ ᱦᱳᱲᱳ ᱟᱹᱜᱩ ᱞᱤᱧ ᱪᱟᱞᱟᱜ ᱠᱟᱱᱟ ᱟᱨ ᱚᱱᱟᱜᱤᱧ ᱩᱫᱩᱜ ᱟᱯᱮ ᱠᱟᱱᱟ ᱪᱮᱫ ᱞᱮᱠᱟ ᱟᱹᱜᱩ ᱦᱩᱭᱩᱜ ᱠᱟᱱᱟ᱾ ᱱᱚᱜᱼᱚᱭ ᱛᱟᱲᱟᱢ ᱠᱟᱫᱟᱞᱤᱧ ᱦᱚᱨ ᱦᱚᱨ ᱛᱮ᱾ ᱟᱫᱚ ᱦᱚᱸᱜᱼᱚᱭ ᱚᱱᱟ ᱯᱩᱠᱷᱨᱤ ᱜᱟᱰᱟ ᱨᱮ ᱪᱟᱞᱟᱣ ᱦᱩᱭᱱᱟ᱾ ᱯᱩᱠᱷᱨᱤ ᱫᱷᱟᱨᱮ ᱨᱮᱜᱮ ᱵᱟᱹᱫᱽ ᱢᱮᱱᱟᱜ ᱟᱠᱟᱫᱟ, ᱚᱸᱰᱮ ᱠᱷᱚᱱ ᱟᱹᱜᱩ ᱦᱩᱭᱩᱜᱼᱟ᱾ ᱩᱫᱩᱜ ᱟᱯᱮ ᱠᱟᱹᱱᱟᱹᱧ᱾ ᱟᱨ ᱥᱟᱱᱟᱢ ᱠᱚᱛᱮ ᱜᱮ ᱠᱤᱪᱷᱩ ᱥᱟᱯᱳᱨᱴ ᱮᱢᱚᱜ ᱯᱮ, ᱛᱚᱵᱮ ᱟᱯᱮ ᱠᱚ ᱛᱟᱞᱟᱛᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱨᱚ ᱞᱤᱧ ᱥᱚᱦᱚᱨ ᱥᱮᱴᱮᱨᱚᱜᱼᱟ᱾ ᱟᱨ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱛᱟᱦᱚᱞᱮ ᱟᱨᱚ ᱵᱷᱤᱰᱤᱭᱳ ᱵᱮᱱᱟᱣ ᱞᱟᱹᱜᱤᱫ ᱟᱜᱽᱨᱚᱦᱚ ᱦᱤᱡᱩᱜᱼᱟ᱾ ᱴᱷᱤᱠ ᱜᱮᱭᱟ, ᱢᱟ ᱛᱟᱦᱚᱞᱮ ᱧᱮᱞ ᱛᱟᱵᱚᱱ ᱯᱮ᱾ ᱛᱟᱲᱟᱢ ᱦᱩᱭ ᱠᱟᱱᱟ ᱟᱹᱰᱤ ᱪᱟᱸᱫᱚ, ᱧᱮᱞ ᱫᱟᱯᱮ ᱛᱚ ᱪᱮᱫ ᱞᱮᱠᱟᱱ ᱡᱟᱭᱜᱟ, ᱯᱩᱠᱷᱨᱤ ᱨᱮᱱᱟᱜ ᱦᱚᱨ ᱯᱮ ᱧᱟᱢ ᱮᱫᱟ᱾ ᱴᱷᱤᱠ ᱜᱮᱭᱟ, ᱧᱮᱞ ᱠᱟᱛᱟᱢ ᱯᱮ᱾ ᱯᱩᱠᱷᱨᱤ ᱢᱩᱪᱟᱹᱫ ᱨᱮ ᱢᱤᱫᱴᱮᱱ ᱡᱤᱱᱤᱥ ᱢᱮᱛᱟ ᱠᱚ ᱠᱟᱱᱟ᱾ ᱧᱮᱞ ᱯᱮ ᱦᱚᱨ ᱴᱟᱜ᱾ ᱱᱚᱜᱼᱚᱭ ᱡᱟᱦᱟᱸ ᱯᱮ ᱧᱮᱞ ᱮᱫᱟ, ᱱᱚᱣᱟ ᱫᱚ ᱯᱩᱠᱷᱨᱤ ᱟᱲᱮ ᱪᱮᱛᱟᱱ ᱠᱷᱚᱱᱤᱧ ᱩᱫᱩᱜ ᱟᱯᱮ ᱠᱟᱱᱟ᱾ ᱯᱩᱠᱷᱨᱤ ᱞᱟᱛᱟᱨ ᱨᱮ ᱵᱟᱹᱫᱽ ᱢᱮᱱᱟᱜᱼᱟ, ᱚᱸᱰᱮᱱᱟᱜ ᱜᱮ ᱞᱮ ᱤᱫᱤ ᱞᱟᱹᱜᱤᱫᱼᱟ᱾ ᱚᱸᱰᱮᱱᱟᱜ ᱜᱮ ᱫᱤᱯᱤᱞ ᱠᱟᱛᱮᱫ ᱦᱚᱸᱜᱼᱚ ᱱᱟ, ᱱᱚᱣᱟ ᱠᱚᱨᱮ ᱞᱮ ᱯᱩᱸᱡᱤ ᱫᱚᱦᱚ ᱠᱟᱫᱟ᱾ ᱦᱚᱸᱜᱼᱚᱭ ᱞᱮ ᱫᱤᱯᱤᱞ ᱫᱟ, ᱫᱤᱯᱤᱞ ᱠᱟᱛᱮᱫ ᱯᱩᱠᱷᱨᱤ ᱟᱲᱟ ᱟᱲᱟ ᱛᱮᱞᱮ ᱛᱟᱲᱟᱢ ᱟᱠᱟᱫᱟ᱾ ᱞᱟᱹᱭᱟ, ᱵᱷᱟᱨᱤᱢ ᱵᱩᱡᱷᱟᱹᱣ ᱫᱟ ᱥᱮ ᱪᱮᱫ? ᱪᱮᱫ ᱦᱚᱸ ᱵᱟᱢ ᱞᱟᱹᱭᱮᱫ ᱫᱚ᱾ ᱟᱞᱚᱢ ᱞᱟᱹᱭᱟ, ᱛᱟᱲᱟᱢ ᱢᱚᱪᱟ᱾ ᱦᱮᱸ, ᱪᱚᱞᱚ, ᱪᱤᱠᱟᱹᱭ ᱫᱟᱢ? ᱦᱚᱸᱜᱼᱚᱭ ᱱᱚᱰᱮ ᱯᱮ ᱧᱮᱞ ᱮᱫᱟ, ᱱᱚᱰᱮ ᱟᱹᱜᱩ ᱠᱟᱛᱮ ᱜᱟᱫᱟ ᱦᱩᱭᱩᱜ ᱠᱟᱱᱟ᱾ ᱱᱚᱜᱼᱚᱭ ᱵᱟᱹᱦᱩᱭ ᱜᱟᱫᱟᱭᱮᱫᱟ, ᱵᱟᱹᱦᱩ ᱛᱟᱹᱠᱤᱱ᱾ ᱟᱨ ᱱᱚᱰᱮ ᱫᱚ ᱱᱩᱭ ᱠᱟᱱᱟᱭ, ᱟᱨ ᱱᱩᱭ ᱫᱚ ᱦᱩᱰᱤᱧ ᱵᱟᱵᱟ᱾ ᱦᱩᱰᱤᱧ ᱵᱟᱵᱟ ᱜᱚ, ᱦᱩᱰᱤᱧ ᱵᱟᱵᱟ᱾ ᱱᱚᱜᱼᱚᱭ ᱛᱟᱞᱮ, ᱱᱚᱣᱟ ᱫᱚ ᱚᱲᱟᱜ ᱠᱟᱱ ᱛᱟᱞᱮᱭᱟ᱾ ᱟᱨ ᱚᱱᱟ ᱫᱷᱟᱨᱮ ᱫᱚ ᱨᱟᱥᱛᱟ ᱢᱮᱱᱟᱜ ᱟᱠᱟᱫᱟ᱾ ᱚᱱᱠᱟᱛᱮ ᱢᱟ ᱛᱟᱦᱚᱞᱮ ᱞᱟᱥᱴ ᱯᱚᱨᱡᱚᱱᱛᱚ ᱧᱮᱞ ᱛᱟᱵᱚᱱ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾